ᱟᱢ ᱦᱚᱸᱢ ᱡᱤᱛᱠᱟᱹᱨᱚᱜᱼᱟ ᱢᱤᱫ ᱫᱤᱱ᱾ ᱡᱤᱛᱠᱟᱹᱨ ᱦᱚᱲ ᱫᱚ ᱢᱤᱫᱴᱮᱱ ᱠᱟᱹᱢᱤ ᱮᱴᱟᱜ ᱨᱚᱠᱚᱢ ᱛᱮᱠᱚ ᱠᱟᱹᱢᱤ ᱛᱮᱠᱚ ᱡᱤᱛᱠᱟᱹᱨᱚᱜᱼᱟ᱾ ᱡᱚᱦᱟᱨ ᱜᱮ᱾ ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱡᱚᱛᱚ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱱᱚᱣᱟ ᱵᱷᱤᱰᱤᱭᱳ ᱠᱷᱚᱱᱟᱜ ᱚᱠᱚᱭ ᱠᱚ ᱪᱮᱫ ᱠᱚ ᱪᱮᱫ ᱫᱟᱲᱮᱭᱟᱜᱼᱟ, ᱚᱱᱟᱜᱮ ᱯᱟᱹᱦᱤᱞ ᱨᱮᱵᱚᱱ ᱧᱮᱞ ᱠᱟᱜ ᱜᱮ᱾ ᱱᱤᱭᱟᱹ ᱵᱷᱤᱰᱤᱭᱳ ᱛᱟᱞᱟᱛᱮ ᱜᱤᱫᱽᱨᱟᱹ ᱠᱚᱫᱚ ᱠᱚ ᱪᱮᱫ ᱫᱟᱲᱮᱭᱟᱜᱼᱟ, ᱠᱷᱮᱞ ᱠᱩᱫ ᱠᱚᱨᱮ, ᱚᱞᱚᱜ ᱯᱟᱲᱦᱟᱜ ᱠᱚᱨᱮ, ᱵᱤᱰᱟᱹᱣ ᱠᱚᱨᱮ ᱪᱤᱠᱟᱹ ᱛᱮᱠᱚ ᱡᱤᱛᱠᱟᱹᱨᱚᱜᱼᱟ ᱥᱮ ᱪᱤᱠᱟᱹ ᱛᱮᱠᱚ ᱞᱟᱦᱟᱜᱼᱟ, ᱚᱱᱟ ᱠᱚ ᱧᱟᱢᱟ᱾ ᱡᱩᱣᱟᱹᱱ ᱠᱚᱫᱚ ᱠᱚ ᱧᱟᱢᱟ᱾ ᱯᱷᱩᱴᱵᱚᱞ, ᱵᱷᱚᱞᱤᱵᱚᱞ, ᱵᱟᱥᱠᱮᱴᱵᱚᱞ, ᱠᱨᱤᱠᱮᱴ ᱵᱚᱞ ᱨᱮ ᱪᱤᱠᱟᱹ ᱛᱮᱠᱚ ᱡᱤᱛᱠᱟᱹᱨᱚᱜᱼᱟ, ᱪᱟᱹᱠᱨᱤ ᱯᱚᱨᱤᱠᱠᱷᱟ ᱨᱮ ᱪᱤᱠᱟᱹ ᱛᱮᱠᱚ ᱯᱟᱥᱚᱜᱼᱟ, ᱚᱱᱟ ᱟᱨ ᱢᱳᱴᱤᱵᱷᱮᱥᱚᱱ ᱠᱚ ᱧᱟᱢᱟ᱾ ᱟᱨ ᱞᱟᱹᱴᱩ ᱦᱚᱲ ᱚᱨᱛᱷᱟᱛ ᱚᱠᱚᱭ ᱠᱚ ᱥᱚᱝᱥᱟᱨ ᱡᱤᱵᱚᱱ ᱨᱮ ᱦᱮᱱᱟᱜ ᱵᱚᱱᱟ, ᱩᱱᱠᱩ ᱫᱚ ᱥᱚᱝᱥᱟᱨ ᱨᱮᱱᱟᱜ ᱵᱤᱵᱷᱤᱱᱱᱚ ᱮᱴᱠᱮᱴᱚᱬᱮ ᱥᱮ ᱫᱩᱠ ᱢᱩᱦᱤᱢ ᱠᱷᱚᱱ ᱪᱤᱠᱟᱹ ᱛᱮᱠᱚ ᱡᱤᱛᱠᱟᱹᱨᱚᱜᱼᱟ, ᱚᱱᱟ ᱨᱮᱱᱟᱜ ᱢᱳᱴᱤᱵᱷᱮᱥᱚᱱ ᱜᱮ ᱱᱤᱭᱟᱹ ᱵᱷᱤᱰᱤᱭᱳ ᱛᱟᱞᱟ ᱛᱮᱵᱚᱱ ᱧᱟᱢᱟ᱾ ᱢᱟ ᱛᱚᱵᱮ ᱡᱚᱛᱚ ᱠᱚᱜᱮ ᱱᱤᱭᱟᱹ ᱵᱷᱤᱰᱤᱭᱳ ᱧᱮᱞ ᱞᱟᱹᱜᱤᱫ ᱱᱤᱭᱟᱹ ᱵᱷᱤᱰᱤᱭᱳ ᱥᱟᱶᱛᱮ ᱡᱚᱯᱲᱟᱣ ᱛᱟᱦᱮᱱ ᱛᱟᱵᱚᱱ᱾ ᱪᱮᱫ ᱞᱮᱠᱟ ᱦᱮᱱᱟᱜ ᱯᱮᱭᱟ ᱡᱚᱛᱚ ᱦᱚᱲ? ᱱᱟᱯᱟᱭ ᱜᱮᱛᱚ? ᱜᱚᱝᱠᱮ, ᱟᱞᱮ ᱫᱚ ᱱᱟᱯᱟᱭ ᱜᱮ ᱦᱮᱱᱟᱜ ᱞᱮᱭᱟ᱾ ᱟᱢ ᱪᱮᱫ ᱞᱮᱠᱟ ᱦᱮᱱᱟᱢᱟ? ᱦᱮᱸ, ᱤᱧ ᱦᱚᱸ ᱱᱟᱯᱟᱭ ᱜᱮ ᱦᱤᱱᱟᱹᱧᱟ᱾ ᱢᱮᱱᱠᱷᱟᱱ ᱛᱮᱦᱮᱧᱟᱜ ᱥᱟᱵᱡᱮᱠᱴ ᱫᱚ ᱦᱩᱭᱩᱜ ᱠᱟᱱ ᱛᱟᱵᱚᱱᱟ ᱡᱤᱛᱠᱟᱹᱨ᱾ ᱪᱤᱠᱟᱹ ᱛᱮᱵᱚᱱ ᱡᱤᱛᱠᱟᱹᱨᱚᱜᱼᱟ ᱵᱤᱵᱷᱤᱱᱱᱚ ᱮᱴᱠᱮᱴᱚᱬᱮ ᱟᱨ ᱫᱩᱠ ᱢᱩᱦᱤᱢ ᱠᱷᱚᱱ ᱪᱤᱠᱟᱹ ᱛᱮᱵᱚᱱ ᱡᱤᱛᱠᱟᱹᱨᱚᱜᱼᱟ, ᱥᱮ ᱠᱷᱮᱞ ᱠᱩᱫ ᱠᱚᱨᱮ, ᱥᱮ ᱮᱱᱮᱡ ᱥᱮᱨᱮᱧ ᱠᱚᱨᱮ, ᱠᱚᱢᱯᱤᱴᱤᱥᱚᱱ ᱠᱚᱨᱮ ᱪᱤᱠᱟᱹ ᱛᱮᱵᱚᱱ ᱡᱤᱛᱠᱟᱹᱨᱚᱜᱼᱟ, ᱥᱮ ᱯᱚᱨᱤᱠᱠᱷᱟ ᱠᱚᱨᱮ ᱪᱤᱠᱟᱹ ᱛᱮᱵᱚᱱ ᱡᱤᱛᱠᱟᱹᱨᱚᱜᱼᱟ, ᱚᱱᱟᱜᱮ ᱛᱮᱦᱮᱧ ᱫᱚᱵᱚᱱ ᱜᱟᱞᱚᱪᱟ᱾ ᱢᱟᱥᱮ, ᱤᱧ ᱢᱟᱪᱚ ᱪᱮᱫ ᱦᱚᱸ ᱵᱟᱹᱧ ᱡᱤᱛᱠᱟᱹᱨ ᱫᱟᱲᱮᱭᱟᱜ ᱠᱟᱱ, ᱵᱟᱝ ᱫᱚ ᱯᱚᱨᱤᱠᱠᱷᱟ ᱠᱚᱨᱮ, ᱵᱟᱝ ᱫᱚ ᱮᱱᱮᱡ ᱠᱚᱨᱮ᱾ ᱯᱷᱩᱴᱵᱚᱞ ᱜᱟᱛᱮ ᱨᱮᱢᱟ ᱮᱭ ᱛᱚ ᱠᱚᱭᱮᱠ ᱫᱤᱱ ᱞᱟᱦᱟᱨᱮ 5 ᱜᱳᱞ ᱛᱮᱞᱮ ᱦᱟᱨᱟᱣᱱᱟ᱾ ᱪᱮᱫ ᱨᱮᱜᱮ ᱵᱟᱹᱧ ᱡᱤᱛᱟᱹᱣ ᱫᱟᱲᱮᱭᱟᱜ ᱠᱟᱱ ᱜᱚᱢᱠᱮ᱾ ᱪᱟᱹᱠᱨᱤ ᱯᱚᱨᱤᱠᱠᱷᱟ ᱠᱚᱨᱮ ᱦᱚᱸ ᱪᱤᱠᱟᱹᱛᱮ ᱪᱚ ᱵᱟᱹᱧ ᱯᱟᱥ ᱫᱟᱲᱮᱭᱟᱜ ᱠᱟᱱ᱾ ᱢᱟ ᱜᱚᱢᱠᱮ, ᱟᱢᱜᱮ ᱞᱟᱹᱭᱟᱹᱧ ᱢᱮ᱾ ᱡᱤᱭᱚᱱ ᱰᱟᱦᱟᱨ ᱨᱮ ᱮᱴᱠᱮᱴᱚᱬᱮ ᱫᱚ ᱦᱤᱡᱩᱜ ᱜᱮᱭᱟ᱾ ᱱᱚᱣᱟ ᱮᱴᱠᱮᱴᱚᱬᱮ ᱜᱮ ᱞᱟᱦᱟ ᱪᱟᱞᱟᱜ ᱨᱮᱱᱟᱜ ᱠᱷᱚᱢᱚᱛᱟᱭ ᱟᱹᱲᱛᱤ ᱤᱫᱤᱭᱟᱢᱟ, ᱥᱟᱶᱛᱮ ᱡᱤᱭᱟᱹᱲ ᱢᱚᱱᱮ ᱦᱚᱸᱭ ᱵᱮᱱᱟᱣ ᱛᱟᱢᱟ᱾ ᱫᱩᱠ ᱛᱟᱞᱟ ᱛᱮᱜᱮ ᱮᱴᱠᱮᱴᱚᱬᱮ ᱡᱤᱛᱠᱟᱹᱨᱚᱜ ᱨᱮᱱᱟᱜ ᱥᱟᱦᱚᱥ ᱟᱨ ᱟᱯᱱᱟᱨ ᱪᱮᱛᱟᱱ ᱨᱮ ᱯᱟᱹᱛᱭᱟᱹᱣ ᱰᱷᱮᱨᱚᱜᱼᱟ᱾ ᱟᱵᱚ ᱡᱤᱛᱠᱟᱹᱨᱚᱜ ᱨᱮᱱᱟᱜ ᱥᱤᱠᱷᱱᱟᱹᱛ ᱦᱟᱛᱟᱣ ᱞᱟᱹᱠᱛᱤ ᱛᱟᱵᱚᱱᱟ, ᱢᱮᱱᱠᱷᱟᱱ ᱦᱟᱨᱟ ᱯᱩᱸᱡᱩᱜ ᱨᱮᱱᱟᱜ ᱫᱚ ᱵᱟᱝ᱾ ᱵᱚᱛᱚᱨ ᱟᱨ ᱵᱮᱯᱟᱹᱛᱭᱟᱹᱣ ᱟᱵᱚᱣᱟᱜ ᱢᱚᱱᱮᱭ ᱧᱩᱛᱟᱹᱛ ᱠᱟᱜᱼᱟ᱾ ᱡᱚᱛᱚ ᱦᱚᱲ ᱜᱮ ᱮᱴᱠᱮᱴᱚᱬᱮ ᱦᱩᱭᱩᱜ ᱛᱟᱭᱚᱢ ᱟᱯᱱᱟᱨ ᱛᱮ ᱟᱯᱱᱟᱨ ᱠᱩᱠᱞᱤ ᱞᱟᱹᱠᱛᱤᱭᱟ᱾ ᱮᱴᱠᱮᱴᱚᱬᱮ ᱪᱮᱫ ᱮ ᱥᱮᱪᱮᱫ ᱦᱚᱴᱚᱣᱟᱜ ᱢᱮᱭᱟ ᱵᱟ ᱪᱮᱫ ᱮ ᱪᱮᱫ ᱦᱚᱴᱚᱣᱟᱜ ᱢᱮᱭᱟ, ᱟᱨ ᱚᱱᱟ ᱠᱩᱠᱞᱤ ᱞᱮᱱᱠᱷᱟᱱ ᱜᱮ ᱚᱰᱚᱝᱚᱜᱼᱟ ᱟᱢᱟᱜ ᱡᱤᱛᱠᱟᱹᱨ ᱨᱮᱱᱟᱜ ᱰᱟᱦᱟᱨ᱾ ᱜᱚᱢᱠᱮ, ᱮᱱ ᱨᱮᱦᱚᱸ ᱤᱧ ᱠᱷᱟᱹᱞᱤᱧ ᱦᱟᱨᱟᱜ, ᱵᱟᱝᱜᱤᱧ ᱡᱤᱛᱠᱟᱹᱨᱚᱜ᱾ ᱦᱟᱨᱟᱣ ᱠᱟᱱᱟᱢ ᱢᱚᱱᱮ ᱞᱮᱠᱷᱟᱡ ᱜᱮᱢ ᱦᱟᱨᱟᱣᱱᱟ᱾ ᱢᱚᱱᱮᱨᱮ ᱟᱢᱟᱜ ᱥᱟᱦᱚᱥ ᱵᱟᱝ ᱛᱟᱦᱮᱱ ᱠᱷᱟᱱ, ᱛᱚᱵᱮ ᱡᱤᱛᱠᱟᱹᱨᱚᱜ ᱫᱚ ᱟᱞᱚᱢ ᱟᱥᱚᱜᱼᱟ᱾ ᱡᱩᱫᱤ ᱢᱚᱱᱮᱨᱮ ᱯᱟᱹᱛᱭᱟᱹᱣ ᱵᱟᱝ ᱛᱟᱦᱮᱱ ᱛᱟᱢᱟ, ᱛᱟᱦᱚᱞᱮ ᱢᱚᱱᱮᱭ ᱢᱮ ᱟᱢᱮᱢ ᱦᱟᱨᱟᱣ ᱜᱮᱭᱟ᱾ ᱦᱟᱨᱟᱜ ᱮᱢ ᱵᱷᱟᱹᱵᱤᱛ ᱞᱮᱱᱠᱷᱟᱱ ᱦᱟᱨ ᱟᱢᱟᱜ ᱦᱩᱭᱩᱜ ᱜᱮᱭᱟ᱾ ᱠᱟᱨᱚᱱ ᱡᱤᱛᱠᱟᱹᱨ ᱫᱚ ᱛᱟᱦᱮᱱᱟ ᱢᱚᱱ ᱨᱮᱱᱟᱜ ᱡᱤᱛᱟᱹᱣ ᱥᱟᱱᱟ ᱨᱮ᱾ ᱡᱤᱛᱟᱹᱣ ᱵᱟᱝ ᱥᱟᱱᱟ ᱞᱮᱢᱠᱷᱟᱱ ᱚᱦᱚᱢ ᱡᱤᱛᱟᱹᱣ ᱠᱚᱜᱼᱟ᱾ ᱡᱩᱫᱤᱢ ᱵᱷᱟᱹᱵᱤᱛᱚᱜᱼᱟ ᱮᱴᱟᱜ ᱦᱚᱲ ᱠᱷᱚᱱᱟᱜ ᱮᱢ ᱠᱚᱢᱡᱳᱨ ᱜᱮᱭᱟ, ᱛᱟᱦᱚᱞᱮ ᱠᱚᱢᱡᱳᱨ ᱜᱮᱢ ᱛᱟᱦᱮᱱᱟ, ᱵᱟᱢ ᱞᱟᱦᱟ ᱫᱟᱲᱮᱭᱟᱜᱼᱟ᱾ ᱡᱩᱫᱤ ᱞᱟᱦᱟᱜ ᱥᱟᱱᱟᱭᱮᱫ ᱢᱮᱭᱟ, ᱡᱤᱛᱠᱟᱹᱨᱚᱜ ᱥᱟᱱᱟᱭᱮᱫ ᱢᱮᱭᱟ, ᱩᱱᱠᱩ ᱥᱟᱱᱟᱢ ᱦᱚᱲ ᱠᱚ ᱦᱟᱨᱟᱣ ᱥᱟᱱᱟᱭᱮᱫ ᱢᱮᱭᱟ, ᱱᱤᱡᱮᱨ ᱢᱚᱱ ᱨᱮ ᱯᱟᱹᱛᱭᱟᱹᱣ ᱫᱚᱦᱚᱭ ᱢᱮ, ᱠᱟᱨᱚᱱ ᱯᱟᱹᱛᱭᱟᱹᱣ ᱜᱮ ᱟᱢᱟᱜ ᱟᱥ ᱮ ᱯᱩᱨᱩᱱᱟ᱾ ᱡᱤᱭᱚᱱ ᱞᱟᱹᱲᱦᱟᱹᱭ ᱨᱮ ᱵᱟᱨᱵᱟᱨ ᱫᱚ ᱩᱱᱠᱩ ᱵᱟᱝ ᱠᱚ ᱡᱤᱛᱠᱟᱹᱨᱚᱜᱼᱟ᱾ ᱟᱢ ᱦᱚᱸᱢ ᱡᱤᱛᱠᱟᱹᱨᱚᱜᱼᱟ, ᱟᱢᱟᱜ ᱦᱚᱸ ᱡᱤᱛᱠᱟᱹᱨ ᱦᱩᱭᱩᱜᱼᱟ, ᱛᱤᱦᱤᱧ ᱵᱟᱝ ᱨᱮᱦᱚᱸ ᱜᱟᱯᱟ᱾ ᱡᱤᱵᱚᱱ ᱡᱩᱫᱽᱫᱷᱚ ᱨᱮ ᱥᱚᱵ ᱥᱚᱢᱚᱭ ᱵᱚᱞᱚᱵᱟᱱ ᱟᱨ ᱫᱨᱩᱛᱚᱜᱟᱢᱤ ᱫᱚ ᱵᱟᱠᱚ ᱡᱤᱛᱠᱟᱹᱨᱚᱜᱼᱟ᱾ ᱢᱚᱱᱮ ᱢᱩᱨᱩᱠ ᱠᱟᱛᱮ ᱠᱟᱹᱢᱤ ᱦᱚᱲ ᱠᱚ ᱡᱤᱛᱠᱟᱹᱨᱚᱜᱼᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱱᱚᱣᱟ ᱪᱮᱱᱮᱞ ᱥᱟᱵᱥᱠᱨᱟᱭᱤᱵ ᱠᱟᱯᱮ ᱟᱨ ᱜᱷᱟᱱᱴᱤ ᱵᱟᱴᱚᱱ ᱫᱚ ᱚᱞ ᱨᱮ ᱥᱮᱴ ᱠᱟᱯᱮ᱾ ᱟᱨᱦᱚᱸ ᱱᱚᱝᱠᱟᱱᱟᱜ ᱢᱚᱡᱽ ᱢᱚᱡᱽ ᱵᱷᱤᱰᱤᱭᱳ ᱛᱟᱭᱚᱢ ᱫᱟᱨᱟᱢᱤᱧ ᱟᱹᱜᱩᱭᱮᱫ ᱛᱟᱵᱚᱱᱟ᱾ ᱢᱟ ᱛᱚᱵᱮ ᱴᱟᱴᱟ, ᱵᱟᱭ ᱵᱟᱭ᱾